ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱚᱠᱛᱮ ᱡᱟᱦᱟᱸ ᱠᱚ ᱪᱤᱛᱟᱹᱨ ᱧᱮᱞ ᱧᱟᱢᱚᱜ ᱠᱟᱱᱟ, ᱚᱱᱟ ᱠᱚ ᱢᱩᱫᱽᱨᱮ ᱡᱟᱹᱥᱛᱤ ᱠᱟᱭᱛᱮ ᱠᱚᱲᱟᱢ ᱨᱮ ᱵᱟᱡᱟᱜ ᱠᱟᱱᱟ ᱟᱹᱫᱤᱵᱟᱹᱥᱤ ᱟᱯᱱᱟᱨ ᱚᱛ ᱦᱟᱥᱟ ᱫᱷᱩᱲᱤ, ᱫᱷᱚᱨᱚᱢ, ᱪᱤᱠᱤ, ᱯᱟᱹᱨᱥᱤ ᱩᱯᱨᱩᱢ ᱫᱚᱦᱚᱭ ᱞᱟᱹᱜᱤᱫ ᱞᱟᱹᱲᱦᱟᱹᱭ᱾ ᱟᱹᱫᱤᱵᱟᱹᱥᱤ ᱫᱚ ᱡᱟᱦᱟᱸᱭ ᱡᱟᱦᱟᱸ ᱛᱤᱱᱟᱹᱜ ᱫᱟᱞᱟᱱ ᱠᱚᱴᱷᱟ ᱯᱷᱞᱮᱴ ᱵᱟᱝᱞᱳ ᱨᱮ ᱛᱟᱦᱮᱸ ᱦᱚᱪᱚᱣᱟᱱ, ᱵᱤᱨ ᱵᱩᱨᱩ ᱛᱮ ᱥᱟᱡᱟᱣ, ᱪᱮᱬᱮ ᱪᱩᱯᱲᱤ ᱨᱟᱜ ᱛᱮ ᱟᱸᱫᱳᱲ, ᱨᱤᱲᱤᱢ ᱡᱷᱟᱨᱱᱟ, ᱟᱭᱟᱜ ᱡᱟᱱᱟᱢ ᱫᱤᱥᱚᱢ ᱫᱚ ᱚᱦᱚᱭ ᱦᱤᱲᱤᱧ ᱠᱮᱭᱟ᱾ ᱚᱱᱟ ᱛᱮᱜᱮ ᱡᱟᱹᱱᱤᱡ ᱢᱤᱫ ᱟᱹᱫᱤᱵᱟᱹᱥᱤ ᱦᱚᱯᱚᱱᱟᱜ ᱫᱩᱠ ᱨᱮ ᱟᱨ ᱢᱤᱫ ᱟᱹᱫᱤᱵᱟᱹᱥᱤᱭᱟᱜ ᱢᱮᱫ ᱫᱟᱜ ᱡᱚᱨᱚᱜᱼᱟ᱾ ᱵᱟᱹᱭᱨᱤ ᱨᱚᱯᱷᱟᱢ ᱞᱟᱹᱜᱤᱫ ᱟᱜᱼᱥᱟᱨ ᱦᱟᱵᱟᱜᱚᱜᱼᱟ᱾ ᱫᱤᱥᱚᱢ ᱨᱮᱭᱟᱜ ᱩᱛᱱᱟᱹᱣ ᱚᱠᱚᱭ ᱵᱟᱭ ᱠᱷᱚᱡᱚᱜᱼᱟ? ᱥᱠᱩᱞ, ᱠᱚᱞᱮᱡᱽ, ᱦᱟᱥᱯᱟᱛᱟᱞ, ᱴᱨᱮᱱ ᱞᱟᱭᱤᱱ, ᱥᱢᱟᱨᱴ ᱥᱤᱴᱤ, ᱠᱚᱭᱞᱟ ᱠᱷᱟᱫᱟᱱ, ᱱᱟᱹᱭ ᱜᱟᱰᱟ, ᱰᱮᱢ, ᱥᱟᱱᱟᱢᱟᱜ ᱜᱮ᱾ ᱢᱮᱱᱠᱷᱟᱱ ᱡᱟᱦᱟᱸ ᱠᱚ ᱚᱛ ᱦᱟᱥᱟ ᱪᱮᱛᱟᱱ ᱱᱚᱣᱟ ᱠᱚ ᱛᱮᱭᱟᱨᱚᱜᱼᱟ, ᱚᱱᱟ ᱚᱛ ᱦᱟᱥᱟ ᱨᱮᱱ ᱢᱟᱹᱞᱤᱠ ᱟᱹᱫᱤᱵᱟᱹᱥᱤ ᱠᱚᱫᱚ ᱡᱟᱭᱡᱩᱜᱽ ᱱᱚᱣᱟ ᱢᱩᱞᱩᱠ ᱠᱷᱚᱱ ᱦᱟᱱᱟ ᱢᱩᱞᱩᱠ, ᱱᱚᱣᱟ ᱡᱤᱞᱟᱹ ᱠᱷᱚᱱ ᱦᱟᱱᱟ ᱡᱤᱞᱟᱹ, ᱢᱤᱫ ᱯᱚᱱᱚᱛ ᱠᱷᱚᱱ ᱟᱨ ᱢᱤᱫ ᱯᱚᱱᱚᱛ ᱠᱚ ᱩᱪᱟᱹᱲ ᱱᱟᱪᱟᱲ ᱟᱠᱟᱱᱟ᱾ ᱟᱫ ᱟᱠᱟᱫᱟ ᱠᱚ ᱦᱟᱲᱟᱢᱵᱟ ᱦᱟᱯᱲᱟᱢ ᱛᱟᱠᱚᱣᱟᱜ ᱩᱫᱽᱜᱟᱹᱨ ᱫᱟᱜ ᱦᱚᱲᱢᱚ ᱨᱮ ᱚᱡᱚᱜ ᱠᱟᱛᱮ ᱵᱮᱱᱟᱣ ᱚᱛ ᱦᱟᱥᱟ ᱰᱤ ᱰᱤᱦᱟᱹ᱾ ᱟᱫ ᱟᱠᱟᱱᱟ, ᱩᱱᱩᱢ ᱟᱸᱜᱮᱱ ᱟᱠᱟᱱᱟ, ᱟᱨ ᱵᱟᱝᱠᱷᱟᱱ ᱦᱟᱥᱟ ᱛᱮ ᱛᱚᱯᱟ ᱫᱟᱯᱟᱞ ᱟᱠᱟᱱᱟ ᱟᱹᱫᱤᱵᱟᱹᱥᱤᱭᱟᱜ ᱩᱯᱨᱩᱢ, ᱡᱟᱦᱮᱨ ᱛᱷᱟᱱ, ᱢᱟᱹᱡᱷᱤ ᱛᱷᱟᱱ, ᱜᱚᱨᱟᱢ ᱛᱷᱟᱱ ᱟᱨ ᱦᱟᱲᱟᱢᱵᱟ ᱛᱟᱠᱚᱣᱟᱜ ᱵᱮᱱᱟᱣ ᱵᱤᱨ ᱫᱷᱤᱨᱤ ᱯᱟᱹᱴᱩᱵ ᱠᱟᱛᱮ ᱠᱷᱮᱛ ᱵᱟᱹᱫᱽ ᱠᱚ᱾ ᱡᱟᱦᱟᱸ ᱛᱤᱱᱟᱹᱜ ᱴᱩᱨᱤᱥᱴ ᱥᱯᱚᱴ ᱠᱚ ᱦᱩᱭ ᱟᱠᱟᱱ ᱟᱨ ᱵᱟᱝ ᱡᱟᱦᱟᱱ ᱯᱨᱚᱡᱮᱠᱴ ᱦᱩᱭ ᱟᱠᱟᱱ, ᱟᱹᱫᱤᱵᱟᱹᱥᱤᱭᱟᱜ ᱡᱟᱭᱜᱟ ᱨᱮ ᱵᱮᱱᱟᱣ ᱯᱨᱚᱡᱮᱠᱴ ᱨᱮ ᱟᱹᱫᱤᱵᱟᱹᱥᱤ ᱩᱯᱨᱩᱢ ᱞᱮᱠᱟᱛᱮ ᱪᱮᱫ ᱜᱮ ᱵᱟᱝ ᱫᱚᱦᱚ ᱟᱠᱟᱱᱟ᱾ ᱵᱟᱝ ᱡᱟᱦᱟᱱ ᱡᱟᱦᱮᱨ ᱛᱷᱟᱱ, ᱵᱟᱝ ᱡᱟᱦᱟᱱ ᱢᱤᱭᱩᱡᱤᱭᱟᱢ᱾ ᱵᱟᱫᱟᱞ ᱛᱮ ᱢᱟᱨᱟᱝ ᱢᱟᱨᱟᱝ ᱢᱚᱱᱫᱤᱨ, ᱯᱟᱨᱠ ᱵᱮᱱᱟᱣ ᱨᱟᱠᱟᱵ ᱟᱠᱟᱱᱟ᱾ ᱱᱚᱣᱟ ᱢᱩᱠᱩᱴᱢᱩᱱᱤᱯᱩᱨ ᱨᱮᱭᱟᱜ ᱪᱤᱛᱟᱹᱨ ᱜᱮᱵᱚᱱ ᱧᱮᱞ ᱢᱟᱥᱮ᱾ ᱛᱤᱱᱟᱹᱜ ᱫᱤᱥᱚᱢ ᱦᱚᱲ ᱱᱚᱰᱮ ᱠᱚ ᱦᱤᱡᱩᱜᱼᱟ, ᱢᱮᱱᱠᱷᱟᱱ ᱟᱹᱫᱤᱵᱟᱹᱥᱤ ᱟᱛᱳ ᱠᱚ ᱰᱩᱵᱩᱡ ᱠᱟᱛᱮ ᱱᱚᱣᱟ ᱵᱮᱱᱟᱣ ᱟᱠᱟᱱᱟ, ᱚᱠᱚᱭ ᱛᱤᱱᱟᱹᱜ ᱠᱚ ᱵᱟᱰᱟᱭ ᱤᱫᱤᱭᱮᱫᱟ? ᱱᱚᱝᱠᱟ ᱜᱮ ᱥᱟᱱᱟᱢ ᱴᱷᱟᱶ ᱨᱮ ᱟᱹᱫᱤᱵᱟᱹᱥᱤ ᱠᱚ ᱚᱪᱚᱜ ᱠᱟᱛᱮ ᱫᱤᱥᱚᱢ ᱩᱛᱱᱟᱹᱣ ᱫᱚᱞᱟᱱ ᱵᱮᱱᱟᱜᱼᱟ᱾ ᱟᱹᱫᱤᱵᱟᱹᱥᱤ ᱫᱚ ᱦᱟᱸᱰᱮ ᱱᱟᱰᱮ ᱠᱩᱢᱵᱟᱹ ᱠᱩᱲᱭᱟᱹ ᱠᱟᱛᱮ ᱱᱟᱞᱦᱟ ᱛᱩᱢᱟᱹᱞᱟᱠᱚ᱾ ᱱᱚᱝᱠᱟ ᱜᱮ ᱪᱤᱛᱟᱹᱨ ᱫᱤᱥᱚᱢ ᱨᱮᱭᱟᱜ᱾ ᱡᱷᱟᱲᱠᱷᱚᱸᱰ ᱯᱚᱱᱚᱛ ᱨᱮᱭᱟᱜ ᱢᱤᱫᱴᱟᱝ ᱵᱷᱤᱰᱤᱭᱳ ᱫᱟ ᱯᱷᱚᱞᱳ ᱟᱯ FB page ᱛᱟᱞᱟᱛᱮ ᱥᱚᱫᱚᱨ ᱟᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱥᱢᱟᱨᱴ ᱥᱤᱴᱤ ᱵᱮᱱᱟᱣ ᱞᱟᱹᱜᱤᱫ ᱛᱮ ᱟᱹᱫᱤᱵᱟᱹᱥᱤ ᱦᱚᱲᱟᱜ ᱚᱲᱟᱜ ᱠᱚ ᱨᱟᱹᱯᱩᱫ ᱮᱫᱟ᱾ ᱢᱮᱱᱠᱷᱟᱱ ᱩᱱᱠᱩ ᱦᱚᱲᱟᱜ ᱢᱮᱫ ᱫᱟᱜ ᱥᱮᱫ ᱫᱚ ᱚᱠᱚᱭᱮ ᱠᱚᱭᱚᱜᱟ? और आज ये देखना पड़ रहा है हमको तो। सब मेरा ही पे है परिवार। अब हम लोग कुछ नहीं बोल सकते हैं। अब शायद लग रहा है इस स्थिति को देख के कि अब हमको पढ़ाई भी छोड़ना पड़ेगा। बड़ी हो गए, कम से कम छत तक तो हम लोग के पास अभी तक नहीं है। अब आज तोड़ दिया, अब शाम हो रहा है, अब हम लोग जाएंगे कहाँ? वही तो बात है, अभी हम लोग जाएंगे कहाँ? हम रोड में भटकेंगे। नीति आयोग की एक रिपोर्ट आई है, जिसमें बताया गया है कि बिहार और झारखंड देश का सबसे पिछड़ा हुआ राज्य है। आखिर क्यों झारखंड पिछड़ा हुआ राज्य है, यह समझना चाहते हैं तो हमारे आसपास की ये तस्वीर देखिए। हमारे साथ सुहानी सांगा हैं और इनका ये घर का पूरा सामान है। दरअसल इनके घर से ये सामान निकाल दिया गया है और इनके घर को तोड़ने के लिए बुलडोजर इसलिए लगाया गया है क्योंकि यहाँ पर स्मार्ट सिटी बसाना है। स्मार्ट सिटी यहाँ के अधिकारियों के लिए, स्मार्ट सिटी यहाँ के मंत्रियों के बंगला बनाने के लिए, और यही वजह है कि इनके घर को यहाँ पर तोड़ने के लिए फोर्स को लगाया गया है। अभी ये कॉलेज पढ़ने के लिए गई थी और जब ये लौट कर आई तो देख रही हैं कि इनका घर टूटने वाला है और पूरा सामान बाहर है। आप जब कॉलेज जा रही थी तब आपको पता था कि ये घर? कुछ नहीं पता था, हम लोग को कुछ भी नहीं पता था। हम तो हंसते खेलते गए 6 बजे, मेरा 7 बजे क्लास होता है, तो हम हंसते खेलते गए कि हम आएंगे कल परसों, हम लोग का क्लासेस स्टार्ट होगा, एग्ज़ाम स्टार्ट होगा, कितना अच्छा हम सोच रहे थे। अब हम आए हैं ऐसा स्थिति में, कोई इंसान का पढ़ने का भी मन करेगा तो कोई पढ़ेगा? बात ᱡᱷᱟᱲᱠᱷᱚᱸᱰ ᱨᱮ ᱜᱳᱰᱰᱟ ᱨᱮᱭᱟᱜ ᱪᱤᱛᱟᱹᱨ ᱵᱚᱱ ᱧᱮᱞ ᱟᱠᱟᱫᱟ, ᱟᱥᱟᱢ ᱨᱮ ᱟᱹᱫᱤᱵᱟᱹᱥᱤ ᱪᱮᱛᱟᱱ ᱱᱟᱦᱟᱪᱟᱨ ᱜᱷᱚᱴᱚᱱ ᱵᱚᱱ ᱵᱟᱲᱟᱭ ᱟᱠᱟᱫᱟ᱾ ᱱᱚᱝᱠᱟ ᱜᱮ ᱫᱤᱱᱟᱹᱢ ᱡᱚᱛᱚ ᱴᱷᱟᱶ ᱨᱮ ᱟᱹᱫᱤᱵᱟᱹᱥᱤ ᱠᱚᱫᱚ ᱦᱚᱨᱤᱵᱤᱠᱚᱞ ᱛᱟᱞᱟ ᱛᱮᱜᱮ ᱟᱯᱱᱟᱨᱟᱜ ᱚᱛ ᱦᱟᱥᱟ, ᱟᱹᱜᱤᱞ ᱦᱟᱯᱲᱟᱢ ᱩᱯᱨᱩᱢ ᱠᱚ ᱟᱫ ᱤᱫᱤᱭᱮᱫᱟ᱾ ᱯᱚᱪᱷᱤᱢ ᱵᱟᱝᱞᱟ ᱯᱚᱱᱚᱛ ᱵᱤᱨᱵᱷᱩᱢ ᱡᱮᱞᱟ ᱫᱮᱣᱪᱟ ᱯᱟᱪᱟᱢᱤ ᱨᱮ ᱠᱚᱭᱞᱟ ᱠᱷᱟᱫᱟᱱ ᱦᱩᱭᱩᱜ ᱞᱟᱹᱜᱤᱫᱚᱜ ᱠᱟᱱᱟ᱾ ᱩᱛᱱᱟᱹᱣ ᱦᱩᱭᱩᱜ ᱢᱟ, ᱡᱚᱛᱚ ᱜᱮᱠᱚ ᱠᱷᱚᱡᱚᱜᱼᱟ, ᱢᱮᱱᱠᱷᱟᱱ ᱥᱟᱥᱟᱭ ᱥᱟᱥᱟᱭ ᱠᱳᱴᱤ ᱴᱟᱠᱟ ᱨᱮᱭᱟᱜ ᱯᱨᱚᱡᱮᱠᱴ ᱟᱹᱫᱤᱵᱟᱹᱥᱤᱭᱟᱜ ᱚᱛ ᱦᱟᱥᱟ ᱪᱮᱛᱟᱱ ᱦᱩᱭᱩᱜᱼᱟ᱾ ᱚᱱᱟ ᱯᱨᱚᱡᱮᱠᱴ ᱛᱮ ᱫᱤᱥᱚᱢ ᱨᱮᱭᱟᱜ ᱠᱚᱞᱠᱟᱨᱠᱷᱟᱱᱟ ᱪᱟᱞᱟᱜᱼᱟ, ᱜᱚᱵᱷᱢᱮᱱᱴ ᱚᱱᱟ ᱠᱚ ᱪᱟᱞᱟᱱ ᱠᱟᱛᱮ ᱠᱟᱹᱣᱰᱤᱭ ᱨᱳᱡᱽᱜᱟᱨᱟ, ᱟᱨ ᱟᱹᱫᱤᱵᱟᱹᱥᱤ ᱠᱚᱫᱚ ᱟᱠᱚᱣᱟᱜ ᱫᱷᱚᱨᱚᱢ ᱩᱯᱨᱩᱢ ᱞᱟᱹᱜᱤᱫ ᱨᱟᱥᱛᱟ ᱨᱮ ᱢᱤᱪᱷᱤᱞ ᱦᱩᱭᱩᱜ ᱛᱟᱠᱚᱣᱟ, ᱥᱟᱱᱛᱟᱞᱤ ᱴᱤᱵᱷᱤ ᱪᱮᱱᱮᱞ ᱞᱟᱹᱜᱤᱫ ᱠᱚᱭᱚᱜ ᱛᱤᱸᱜᱤᱫᱚᱜ ᱦᱩᱭᱩᱜ ᱛᱟᱠᱚᱣᱟ, ᱫᱤᱥᱚᱢ ᱛᱟᱞᱟᱨᱮ ᱥᱟᱱᱛᱟᱞᱤ ᱯᱟᱹᱨᱥᱤ ᱟᱨ ᱚᱞᱪᱤᱠᱤ ᱞᱟᱹᱜᱤᱫ ᱫᱟᱹᱲ ᱫᱷᱟᱯ ᱡᱟᱢᱮᱞᱟᱭ ᱵᱟᱥ ᱨᱮᱞ ᱨᱳᱠᱳ ᱵᱷᱮᱫ ᱨᱮᱜᱮ ᱛᱟᱦᱮᱱ ᱦᱩᱭᱩᱜ ᱛᱟᱠᱚᱣᱟ᱾ ᱟᱹᱫᱤᱵᱟᱹᱥᱤ ᱠᱚᱫᱚ ᱰᱮᱞᱤ ᱞᱮᱵᱟᱨ ᱞᱮᱠᱟᱛᱮ ᱢᱤᱞᱩᱝ ᱥᱤᱛᱩᱝ ᱡᱷᱩᱯᱲᱤ ᱚᱲᱟᱜ ᱠᱚᱨᱮ ᱛᱟᱦᱮᱱ ᱦᱩᱭᱩᱜ ᱛᱟᱠᱚᱣᱟ᱾ ᱱᱚᱜᱼᱚᱭ ᱛᱚ ᱱᱚᱝᱠᱟ ᱦᱟᱞᱚᱛ᱾ ᱟᱹᱫᱤᱵᱟᱹᱥᱤᱭᱟᱜ ᱦᱟᱥᱟ ᱪᱮᱛᱟᱱ ᱡᱩᱜᱽ ᱡᱩᱜᱽ ᱠᱷᱚᱱ ᱠᱚᱭᱞᱟ, ᱢᱮᱲᱦᱮᱫ, ᱥᱚᱱᱟ, ᱛᱟᱸᱵᱟ ᱛᱟᱲᱟᱣ ᱩᱰᱩᱠ ᱠᱟᱛᱮ ᱫᱤᱥᱚᱢ ᱪᱟᱞᱟᱜ ᱠᱟᱱᱟ᱾ ᱟᱪᱪᱷᱟ, ᱟᱹᱫᱤᱵᱟᱹᱥᱤᱭᱟᱜ ᱞᱟᱹᱠᱛᱤᱭᱟᱱ ᱡᱤᱱᱤᱥ ᱠᱚ ᱵᱟᱝ ᱯᱩᱨᱟᱹᱜᱼᱟ ᱛᱤᱥ ᱦᱚᱸ? ᱨᱮᱸᱜᱮᱡ ᱨᱟᱵᱟᱝ ᱵᱟᱝ ᱥᱟᱦᱟᱜᱼᱟ? ᱚᱲᱟᱜ ᱫᱩᱣᱟᱹᱨ ᱵᱟᱝ ᱦᱩᱭᱩᱜ ᱛᱟᱠᱚᱣᱟ? ᱧᱩ ᱫᱟᱜ, ᱰᱟᱦᱟᱨ? ᱟᱫᱚ ᱱᱚᱣᱟ ᱠᱚᱫᱚ ᱦᱩᱫᱤᱥᱟ ᱚᱠᱚᱭ? ᱱᱚᱝᱠᱟ ᱜᱮᱛᱚ ᱦᱟᱞᱚᱛ ᱟᱹᱫᱤᱵᱟᱹᱥᱤᱭᱟᱜ᱾ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱨᱟᱱᱤᱵᱟᱸᱫᱷ ᱯᱳᱥᱴ ᱚᱯᱷᱤᱥ ᱥᱟᱢᱟᱝ ᱨᱮ ᱢᱟᱫᱷᱮᱨ ᱧᱩᱦᱩᱢ ᱚᱠᱛᱮ ᱦᱟᱦᱟᱲᱟᱜ ᱪᱤᱛᱟᱹᱨ ᱧᱮᱞ ᱦᱩᱭᱮᱱᱟ᱾ ᱟᱫᱷᱟᱨ ᱠᱟᱨᱰ ᱵᱮᱱᱟᱣ ᱦᱚᱪᱚ ᱟᱨ ᱥᱩᱫᱷᱨᱟᱹᱣ ᱦᱚᱪᱚ ᱞᱟᱹᱜᱤᱫ ᱟᱹᱫᱤᱵᱟᱹᱥᱤ ᱜᱟᱛᱟᱠ ᱨᱮᱱ ᱦᱚᱲ ᱧᱤᱫᱟᱹ ᱢᱮᱫ ᱠᱟᱴᱟᱲ ᱠᱟᱛᱮ ᱞᱟᱭᱤᱱ ᱠᱚ ᱫᱚᱦᱚ ᱠᱟᱜ ᱠᱟᱱᱟ᱾ ᱦᱟᱦᱟᱲᱟᱜ, ᱚᱼᱟᱹᱫᱤᱵᱟᱹᱥᱤ ᱦᱚᱲ ᱫᱚ ᱵᱟᱹᱱᱩᱜ ᱠᱚᱣᱟ᱾ ᱛᱟᱦᱞᱮ ᱠᱩᱠᱞᱤ ᱥᱮᱴᱮᱨᱚᱜ ᱜᱮᱭᱟ, ᱚᱼᱟᱹᱫᱤᱵᱟᱹᱥᱤ ᱦᱚᱲ ᱫᱚ ᱟᱫᱷᱟᱨ ᱠᱟᱨᱰ ᱵᱟᱝ ᱠᱚ ᱵᱮᱱᱟᱣ ᱮᱫᱟ? ᱥᱚᱵᱚᱨ, ᱵᱷᱩᱢᱤᱡᱽ, ᱥᱟᱱᱛᱟᱲ ᱮᱢᱟᱱ ᱠᱚᱜᱮ ᱦᱟᱨᱠᱮᱛ ᱛᱟᱞᱟᱛᱮ ᱨᱟᱵᱟᱝ ᱥᱟᱦᱟᱣ ᱠᱟᱛᱮ ᱯᱳᱥᱴ ᱚᱯᱷᱤᱥ ᱥᱟᱢᱟᱝ ᱨᱮᱠᱚ ᱜᱤᱛᱤᱡ ᱟᱸᱜᱟᱜ ᱠᱟᱱᱟ᱾ 10টা করে। 10টার বেশি হয়, নিচ্ছে নি তো জমা। 10টার বেশি হয় না? হ্যাঁ। তার মধ্যেও আরো আচ্ছা, তোমাদের কষ্ট হয় না? শিশিরে আছো, তোমাদের কষ্ট হচ্ছে না? কষ্ট হলে আর করবো কি বলো? করার কোনো আছে? এই তো দেখতেই তো পাচ্ছ তোমরা। Government of India, Ministry of Parliamentary Affairs ᱠᱷᱚᱱ ᱥᱚᱫᱚᱨ ᱟᱠᱟᱱ ᱯᱨᱤᱮᱢᱵᱮᱞ ᱴᱩ ᱫᱟ ᱠᱚᱱᱥᱴᱤᱴᱤᱭᱩᱥᱚᱱ ᱡᱚᱥ ᱛᱮᱫ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱪᱷᱟᱯᱟᱜ ᱢᱟ, ᱱᱚᱣᱟ ᱠᱷᱚᱡᱽ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱪᱟᱸᱜᱟ ᱥᱟᱶᱛᱮ ᱟᱨᱦᱚᱸ ᱟᱭᱢᱟ ᱜᱟᱶᱛᱟ ᱟᱨ ᱥᱟᱦᱤᱛᱛᱚ ᱟᱠᱟᱫᱮᱢᱤ ᱥᱤᱨᱯᱟᱹ ᱡᱤᱛᱠᱟᱹᱨᱤᱭᱟᱹ ᱚᱱᱚᱞᱤᱭᱟᱹ, ᱥᱚᱢᱟᱡᱽ ᱥᱩᱥᱟᱹᱨᱤᱭᱟᱹ ᱠᱚ ᱳᱭᱮᱵᱤᱱᱟᱨ ᱢᱤᱴᱤᱝ ᱛᱟᱞᱟᱛᱮ ᱛᱟᱞᱢᱟ ᱥᱚᱨᱠᱟᱨ ᱴᱷᱮᱱ ᱢᱮᱢᱳᱨᱟᱱᱰᱟᱢ ᱪᱟᱞ ᱟᱨ ᱨᱚᱯᱚᱲ ᱧᱟᱯᱟᱢ ᱦᱩᱭᱩᱜ ᱨᱮᱭᱟᱜ ᱠᱟᱛᱷᱟ ᱠᱚ ᱜᱚᱴᱟ ᱠᱮᱫᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱥᱟᱹᱨᱤ ᱱᱤᱭᱩᱡᱽ ᱥᱟᱶᱛᱮ ᱵᱚᱱ ᱛᱟᱦᱮᱱ ᱢᱟ᱾